ᱜᱟᱛᱮ ᱠᱚ, ᱵᱚᱛᱚᱨ ᱱᱟᱯᱮ? ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, ᱤᱧ ᱠᱟᱱ ᱜᱤᱭᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱤᱧ ᱠᱟᱠᱩ ᱛᱮᱦᱮᱧ ᱫᱚ ᱵᱚᱦᱚᱜ ᱮ ᱛᱚᱞ ᱠᱟᱹᱧ ᱠᱟᱱᱟ᱾ ᱢᱟᱱᱮ ᱤᱭᱩᱴᱤᱭᱩᱵᱽ ᱠᱷᱚᱱᱮ ᱧᱮᱞ ᱟᱠᱟᱫᱟ, ᱛᱚ ᱚᱱᱟᱜᱮ ᱤᱧᱟᱹᱜ ᱩᱵ ᱨᱮ ᱴᱨᱟᱭ ᱫᱟᱭ᱾ ᱛᱮᱦᱮᱧ ᱫᱚ ᱤᱧᱟᱹᱜ ᱩᱵ ᱫᱚ ᱩᱵ ᱫᱚ ᱵᱟᱝ ᱛᱟᱦᱮᱱᱟ᱾ ᱛᱚ ᱦᱚᱸᱜᱼᱚᱝᱠᱟᱭ ᱛᱚᱞ ᱠᱟᱜ ᱛᱤᱧᱟ, ᱢᱤᱫᱴᱮᱡ ᱚᱱᱟ ᱪᱩᱲᱤ ᱛᱮ ᱡᱩᱛ ᱠᱟᱜ ᱛᱤᱧᱟᱭ, ᱢᱟᱱᱮ ᱪᱮᱫᱠᱟ ᱤᱭᱩᱴᱤᱭᱩᱵᱽ ᱨᱮ ᱧᱮᱞ ᱠᱟᱫᱟᱭ ᱟᱨᱠᱤ, ᱚᱱᱠᱟ ᱜᱮ ᱡᱩᱛ ᱮᱫᱟᱭ᱾ ᱟᱨ ᱤᱧ ᱫᱚ ᱵᱟᱵᱟ ᱵᱟᱹᱱᱩᱭ ᱨᱮᱦᱚᱸ ᱛᱤᱥ ᱦᱚᱸ ᱵᱟᱵᱟ ᱨᱮᱱᱟᱜ ᱚᱵᱷᱟᱵᱽ ᱵᱟᱹᱧ ᱵᱩᱡᱽ ᱫᱟᱲᱮ ᱠᱟᱫᱟ, ᱩᱱᱠᱩ ᱠᱟᱠᱩ ᱛᱟᱠᱚ ᱢᱮᱱᱟᱜ ᱠᱚ ᱦᱚᱛᱮᱡ ᱛᱮ᱾ ᱠᱟᱨᱚᱱ ᱡᱚᱠᱷᱚᱱ ᱜᱮ ᱡᱟᱦᱟᱱᱟᱜ ᱤᱧ ᱠᱷᱚᱡᱽ ᱠᱟᱫᱟ, ᱡᱚᱛᱚ ᱟᱵᱫᱟᱨ ᱜᱮᱠᱚ ᱢᱮᱴᱟᱣ ᱟᱠᱟᱫ ᱛᱤᱧᱟ, ᱤᱧᱟᱹᱜ ᱦᱚᱸ ᱫᱤᱫᱤᱭᱟᱜ ᱦᱚᱸ᱾ ᱟᱹᱞᱤᱧ ᱫᱚ ᱚᱠᱚᱭ ᱦᱚᱸ ᱵᱟᱵᱟ ᱚᱵᱷᱟᱵᱽ ᱫᱚ ᱵᱟᱹᱞᱤᱧ ᱵᱩᱡᱽ ᱠᱟᱫᱟ᱾ ᱛᱚ ᱦᱚᱸᱜᱼᱚᱭ ᱯᱷᱟᱭᱱᱟᱞᱤ ᱚᱱᱠᱟ ᱡᱩᱛ ᱠᱟᱜ ᱛᱤᱧᱟᱭ ᱵᱮᱪᱟᱨᱟ᱾ ᱜᱟᱰᱟᱨ ᱦᱚᱸ ᱵᱟᱹᱱᱩᱜᱼᱟ, ᱚᱱᱟᱛᱮ ᱠᱞᱤᱯ ᱛᱮ, ᱥᱟᱭᱤᱰ ᱠᱞᱤᱯ ᱛᱮᱜᱮ ᱪᱮᱠᱟᱭ ᱠᱞᱤᱯ ᱠᱟᱜ ᱛᱤᱧᱟᱹ᱾ ᱵᱷᱟᱜᱮ ᱜᱮ ᱦᱩᱭ ᱠᱟᱱᱟ ᱢᱚᱴᱟᱢᱩᱴᱤ, ᱢᱟᱱᱮ ᱟᱡ ᱠᱚᱲᱟ ᱜᱤᱫᱟᱹᱨ ᱯᱚᱠᱠᱷᱮ ᱫᱚ ᱴᱷᱤᱠ ᱜᱮ ᱠᱚᱨᱟᱣ ᱠᱟᱜ ᱛᱤᱧᱟᱭ᱾ ᱛᱚ ᱱᱚᱜᱼᱚᱭ ᱧᱮᱞ ᱫᱟᱲᱮᱭᱟᱹᱧ ᱠᱟᱱ ᱜᱮᱭᱟ ᱯᱮ, ᱪᱚᱨᱚᱠ ᱜᱮ ᱧᱮᱞᱚᱜ ᱠᱟᱱᱟ᱾ ᱟᱨ ᱚᱠᱚᱭ ᱠᱚ ᱱᱚᱝᱠᱟ ᱠᱟᱠᱩ ᱛᱟᱠᱚ ᱢᱟᱱᱮ ᱱᱩᱱᱟᱹᱜ ᱠᱚ ᱠᱩᱥᱤᱭᱟᱯᱮ ᱠᱚ, ᱱᱚᱝᱠᱟ ᱩᱵ ᱠᱚ ᱛᱚᱞ ᱵᱟᱲᱟ ᱠᱟᱯᱮ ᱠᱚ, ᱟᱯᱮ ᱡᱚᱛᱱᱚ ᱠᱚ ᱦᱟᱛᱟᱣ ᱛᱟᱯᱮᱭᱟ ᱠᱚ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱚ ᱴᱷᱤᱠ ᱜᱮᱭᱟ, ᱴᱟᱴᱟ ᱛᱮᱦᱮᱧ ᱞᱮᱠᱟ᱾